ᱵᱷᱳᱞᱟ, ᱱᱩᱭ ᱫᱚ ᱵᱷᱳᱞᱟ ᱠᱟᱱᱟᱭ, ᱧᱮᱞ ᱫᱟᱲᱮᱭᱟᱭᱟ ᱯᱮ᱾ ᱵᱷᱳᱞᱟ, ᱦᱟᱛ ᱢᱤᱞᱟ, ᱦᱟᱛ ᱢᱤᱞᱟ᱾ ᱵᱷᱳᱞᱟ, ᱦᱟᱛ ᱢᱤᱞᱟ᱾ ᱱᱩᱭ ᱧᱮᱞ ᱫᱟᱲᱮᱭᱟᱭ ᱠᱟᱱᱟ ᱯᱮ, ᱦᱟᱛ ᱠᱚ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱤᱦᱤᱧ ᱵᱚᱱ ᱧᱮᱞᱟ ᱟᱞᱮ ᱟᱹᱛᱩ ᱨᱮᱱᱟᱜ ᱮᱱᱮᱡ ᱥᱮᱨᱮᱧ᱾ ᱛᱚ ᱠᱚᱱᱴᱤᱱᱤᱭᱩ ᱵᱞᱚᱜ ᱧᱮᱞ ᱛᱟᱵᱚᱱ ᱯᱮ, ᱮᱱᱮᱡ ᱥᱮᱨᱮᱧ ᱟᱞᱮ ᱟᱹᱛᱩ ᱨᱮᱱᱟᱜ᱾ ᱢᱮᱱᱠᱷᱟᱱ ᱧᱮᱞ ᱛᱟᱵᱚᱱ ᱯᱮ ᱮᱱᱮᱡ ᱥᱮᱨᱮᱧ ᱪᱮᱫ ᱞᱮᱠᱟ ᱦᱩᱭᱩᱜ ᱠᱟᱱᱟ ᱱᱟᱪᱚᱱᱤᱭᱟᱹ ᱢᱟᱹᱡᱟᱹᱨᱤᱭᱟᱹ ᱠᱚᱛᱮ᱾ ᱢᱮᱱᱠᱷᱟᱱ ᱟᱵᱚ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱱᱚᱝᱠᱟ ᱜᱮ ᱟᱨᱚ ᱵᱞᱚᱜ ᱵᱷᱤᱰᱤᱭᱳ ᱧᱮᱞ ᱞᱟᱹᱜᱤᱫ ᱛᱮ ᱟᱯᱮ ᱠᱷᱚᱱ ᱡᱚᱞᱫ ᱥᱮ ᱡᱚᱞᱫ ᱱᱳᱴᱤᱯᱷᱤᱠᱮᱥᱚᱱ ᱯᱚᱦᱚᱸᱪᱟᱜᱼᱟ᱾ ᱢᱟ ᱮᱱᱠᱷᱟᱱ ᱧᱮᱞ ᱛᱟᱵᱚᱱ ᱯᱮ ᱮᱱᱮᱡ ᱥᱮᱨᱮᱧ᱾ ᱵᱟᱹᱵᱩ ᱱᱚᱰᱮ ᱫᱩᱲᱩᱵ ᱠᱟᱱ ᱛᱟᱦᱮᱱᱟ᱾ ᱪᱮᱫ ᱵᱟᱹᱵᱩ ᱱᱚᱰᱮ ᱫᱩᱲᱩᱵ ᱠᱟᱱᱟ? ᱛᱤᱦᱤᱧ ᱫᱚ ᱪᱮᱫ ᱠᱟᱱ ᱛᱟᱯᱮᱭᱟ? ᱚᱠᱟᱴᱟᱜ ᱢᱟᱦᱟ ᱠᱟᱱᱟ ᱛᱤᱦᱤᱧ ᱫᱚ? ᱛᱤᱦᱤᱧ ᱫᱚ ᱢᱩᱪᱟᱹᱫ ᱢᱟᱦᱟ ᱠᱟᱱ ᱛᱟᱯᱮᱭᱟ ᱵᱟᱝ? ᱦᱮᱸ᱾ ᱚ, ᱟᱢᱟᱜ ᱧᱩᱛᱩᱢ ᱫᱚ ᱪᱮᱫ ᱵᱟᱹᱵᱩ? ᱥᱚᱪᱤᱱ᱾ ᱥᱚᱪᱤᱱ ᱢᱩᱨᱢᱩ ᱥᱮ ᱥᱚᱨᱮᱱ? ᱥᱚᱨᱮᱱ᱾ ᱚ, ᱥᱚᱨᱮᱱ᱾ ᱟᱨ ᱫᱩᱲᱩᱵ ᱠᱟᱱ ᱡᱮ ᱵᱟᱢ ᱮᱱᱮᱡ ᱠᱟᱱᱟ? ᱵᱟᱢ ᱛᱷᱟᱹᱭᱩᱭᱮᱫ ᱠᱟᱱ? ᱵᱟᱹᱧ ᱮᱱᱮᱡ ᱠᱟᱱᱟ᱾ ᱦᱮᱸ, ᱢᱤᱫᱴᱮᱱ ᱩᱱᱤ ᱵᱟᱹᱵᱩ ᱠᱚᱲᱟᱧ ᱠᱩᱞᱤᱭᱮ ᱠᱟᱱ ᱛᱟᱦᱮᱱᱟ, ᱱᱚᱰᱮ ᱫᱩᱲᱩᱵ ᱠᱟᱱ ᱛᱟᱦᱮᱱᱟ, ᱟᱨ ᱚᱱᱛᱮ ᱨᱮᱠᱚ ᱮᱱᱮᱡ ᱠᱟᱱ ᱛᱟᱠᱚ ᱠᱚ, ᱧᱮᱞ ᱫᱟᱲᱮᱭᱟᱠᱚᱣᱟ ᱯᱮ᱾ ᱟᱨ ᱢᱤᱫᱴᱮᱱ ᱵᱟᱹᱵᱩᱭ ᱦᱮᱡ ᱮᱱᱟ, ᱱᱩᱭ ᱟᱢᱟᱜ ᱦᱮᱸ? ᱟᱢᱟᱜ ᱧᱩᱛᱩᱢ ᱪᱮᱫ ᱠᱟᱱ ᱛᱟᱢᱟ? ᱨᱟᱡᱽᱠᱩᱢᱟᱨ᱾ ᱨᱟᱡᱽᱠᱩᱢᱟᱨ᱾ ᱚ, ᱛᱤᱦᱤᱧ ᱫᱚ ᱪᱮᱫ ᱞᱮᱠᱟ ᱢᱮᱱᱟᱜ ᱯᱮ? ᱵᱮᱥ ᱵᱟᱲᱟ ᱜᱮᱛᱚ? ᱦᱮᱸ᱾ ᱟᱨ ᱨᱟᱹᱥᱠᱟᱹ ᱨᱮᱜᱮ ᱛᱚ? ᱦᱮᱸ᱾ ᱦᱮᱸ᱾ ᱵᱟᱯᱮ ᱛᱷᱟᱹᱭᱩᱭᱮᱫᱟ ᱮᱠᱫᱚᱢ, ᱚᱱᱛᱮ ᱨᱮ ᱮᱱᱮᱡ ᱠᱟᱱᱟ ᱠᱚ ᱫᱚᱢᱮ᱾ ᱛᱷᱟᱹᱭᱩ ᱜᱮ᱾ ᱛᱷᱟᱹᱭᱩᱭᱮᱫ ᱠᱟᱱ ᱜᱮᱭᱟ ᱯᱮ? ᱦᱮᱸ, ᱚᱱᱠᱟ ᱜᱮ ᱫᱷᱩᱛᱤ ᱠᱟᱱᱟ ᱮᱠᱫᱚᱢ, ᱢᱚᱡᱽ ᱜᱮ ᱵᱩᱡᱩᱜ ᱠᱟᱱᱟ? ᱦᱮᱸ᱾ ᱦᱮᱸ ᱛᱚ, ᱚᱱᱠᱟ ᱜᱮ ᱫᱷᱩᱛᱤ ᱛᱟᱵᱚᱱ ᱯᱮ ᱮᱠᱫᱚᱢ, ᱠᱟᱹᱴᱤᱡ ᱠᱚ, ᱞᱟᱹᱴᱩ ᱠᱚ, ᱥᱚᱵ ᱫᱷᱩᱛᱤ ᱛᱟᱵᱚᱱ ᱯᱮ ᱚᱱᱠᱟ ᱜᱮ ᱥᱟᱱᱟᱢ ᱦᱚᱲ᱾ ᱛᱚ ᱱᱚᱛᱮ ᱮᱱᱮᱡ ᱠᱚᱵᱚᱱ ᱧᱮᱞ ᱠᱚᱣᱟ ᱱᱤᱛᱚᱜ ᱫᱚ ᱦᱟᱸᱜ, ᱟᱨ ᱮᱱᱮᱡ ᱠᱚ ᱱᱚᱛᱮ ᱛᱤᱱᱟᱹᱜ ᱥᱩᱨ ᱥᱮᱫ ᱦᱤᱡᱩᱜ ᱠᱟᱱ ᱛᱟᱵᱚᱱᱟ, ᱵᱮᱥ ᱛᱮᱵᱚᱱ ᱠᱮᱢᱮᱨᱟ ᱠᱚᱣᱟ᱾ ᱠᱚᱱᱴᱤᱱᱤᱭᱩ ᱵᱞᱚᱜ ᱨᱮ ᱵᱮᱱᱟᱣ ᱛᱟᱦᱮᱱ ᱛᱟᱵᱚᱱ᱾ ᱧᱮᱞ ᱫᱟᱲᱮᱭᱟᱜ ᱢᱚᱦᱮᱱᱫᱨᱚ ᱱᱚᱰᱮ ᱫᱷᱩᱛᱤ ᱠᱟᱱ ᱛᱟᱞᱮᱭᱟ, ᱛᱤᱦᱤᱧ ᱢᱩᱪᱟᱹᱫ ᱢᱟᱦᱟ ᱠᱟᱱ ᱛᱟᱞᱮᱭᱟ, ᱥᱚᱦᱨᱟᱭ ᱨᱮᱱᱟᱜ ᱢᱩᱪᱟᱹᱫ ᱢᱟᱦᱟ, ᱢᱟᱱᱮ ᱠᱤ ᱡᱟᱞᱮ ᱫᱤᱱ ᱠᱟᱱᱟ ᱛᱤᱦᱤᱧ ᱫᱚ ᱟᱞᱮᱭᱟᱜ ᱫᱚ᱾ ᱟᱨ ᱱᱚᱰᱮ ᱫᱷᱩᱛᱤ ᱠᱟᱱ ᱛᱟᱞᱮᱭᱟ, ᱧᱮᱞ ᱫᱟᱲᱮᱭᱟᱜ ᱯᱮ ᱱᱩᱭ ᱛᱤᱱᱟᱹᱜ ᱢᱚᱡᱽ ᱫᱷᱩᱛᱤ ᱠᱟᱱᱟ᱾ ᱟᱨ ᱮᱱᱮᱡ ᱠᱚ ᱱᱚᱛᱮ ᱨᱮ ᱢᱮᱱᱟᱜ ᱠᱚᱣᱟ, ᱮᱱᱮᱡ ᱠᱟᱱ ᱛᱟᱞᱮᱭᱟ ᱠᱚ ᱥᱤᱧ ᱢᱟᱨᱥᱟᱞ ᱠᱷᱚᱡ ᱜᱮ, ᱧᱮᱞ ᱫᱟᱲᱮᱭᱟᱠᱚᱣᱟ ᱯᱮ ᱱᱚᱣᱟ ᱠᱚᱨᱮ᱾ ᱥᱟᱺᱜᱤᱧ ᱤᱭᱟᱹᱛᱮ ᱢᱚᱡᱽ ᱛᱮ ᱵᱟᱠᱚ ᱧᱮᱞᱚᱜ ᱠᱟᱱᱟ, ᱥᱩᱨ ᱧᱚᱜ ᱠᱷᱚᱡ ᱵᱮᱥ ᱛᱮ ᱫᱮᱠᱷᱟᱭ ᱦᱩᱭᱩᱜᱼᱟ᱾ ᱱᱩᱭ ᱵᱟᱹᱵᱩ ᱠᱚᱲᱟ ᱢᱤᱫ ᱵᱟᱨ ᱠᱟᱛᱷᱟ ᱞᱟᱹᱭ ᱥᱟᱱᱟᱭᱮ ᱠᱟᱱᱟ᱾ ᱟᱢᱟᱜ ᱧᱩᱛᱩᱢ ᱫᱚ ᱪᱮᱫ ᱠᱟᱱ ᱛᱟᱢᱟ ᱵᱟᱹᱵᱩ? ᱢᱚᱦᱮᱱᱫᱨᱚ ᱢᱩᱨᱢᱩ᱾ ᱚ᱾ ᱟᱫᱚ ᱩᱱᱠᱩ ᱴᱷᱮᱱ ᱧᱮᱞ ᱫᱟᱲᱮᱭᱟᱠᱚ ᱠᱟᱱᱟ ᱯᱮ, ᱩᱱᱠᱩ ᱴᱷᱮᱱ ᱡᱚᱢᱚᱠ ᱥᱚᱢᱚᱠ ᱠᱚ ᱮᱱᱮᱡ ᱠᱟᱱ ᱛᱟᱞᱮᱭᱟ᱾ ᱦᱮᱸ᱾ ᱛᱮᱦᱮᱧ ᱫᱚ ᱞᱟᱥᱴ ᱫᱤᱱ ᱠᱟᱱ ᱛᱟᱞᱮᱭᱟ, ᱡᱟᱞᱮ ᱫᱤᱱ᱾ ᱦᱮᱸ᱾ ᱟᱨ ᱛᱮᱦᱮᱧ ᱫᱚ ᱚᱱᱟᱛᱮ ᱞᱮ ᱮᱱᱮᱡ ᱠᱟᱱᱟ, ᱛᱮᱦᱮᱧ ᱫᱚ ᱞᱟᱥᱴ ᱫᱤᱱ ᱠᱟᱱᱟ ᱥᱮ, ᱚᱱᱟᱛᱮ᱾ ᱚ, ᱟᱪᱪᱷᱟ᱾ ᱴᱷᱤᱠᱟᱹᱱ ᱜᱮᱭᱟ, ᱟᱹᱰᱤ ᱟᱹᱰᱤ ᱥᱟᱨᱦᱟᱣ, ᱢᱤᱫ ᱵᱟᱨ ᱠᱟᱛᱷᱟᱢ ᱨᱚᱲ ᱠᱮᱫᱟ, ᱴᱷᱤᱠᱟᱹᱱ ᱜᱮᱭᱟ ᱚᱱᱠᱟ ᱜᱮ᱾ ᱟᱨ ᱵᱟᱹᱵᱩᱭ ᱢᱮᱱ ᱠᱮᱫ ᱛᱟᱵᱚᱱᱟ ᱢᱤᱫ ᱵᱟᱨ ᱠᱟᱛᱷᱟ, ᱚᱱᱠᱟ ᱜᱮ ᱱᱟᱯᱟᱭ ᱜᱮ᱾ ᱟᱨ ᱟᱯᱮ ᱥᱮᱫ ᱦᱚᱸ ᱚᱱᱠᱟ ᱜᱮ ᱮᱱᱮᱡ ᱛᱟᱵᱚᱱ ᱯᱮ᱾ ᱟᱵᱚᱣᱟᱜ ᱡᱟᱦᱟᱸ ᱨᱤᱛᱤ ᱨᱮᱣᱟᱡᱽ, ᱟᱵᱚᱣᱟᱜ ᱠᱟᱞᱪᱟᱨ ᱠᱟᱱᱟ, ᱚᱱᱟ ᱫᱚ ᱥᱟᱢᱵᱲᱟᱣ ᱠᱟᱛᱮ ᱵᱚᱱ ᱫᱚᱦᱚ ᱠᱟᱜᱼᱟ᱾ ᱟᱨ ᱚᱱᱠᱟ ᱜᱮ ᱦᱤᱡᱩᱜ ᱠᱟᱱ ᱫᱤᱱ ᱨᱮ ᱚᱱᱠᱟ ᱜᱮ ᱟᱵᱚᱣᱟᱜ ᱵᱮᱥ ᱵᱮᱥ ᱮᱱᱮᱡ ᱥᱮᱨᱮᱧ ᱵᱚᱱ ᱟᱨ ᱱᱤᱛᱚᱜ ᱵᱚᱱ ᱮᱱᱮᱡ ᱥᱮᱨᱮᱧ ᱵᱚᱱ ᱧᱮᱞ ᱠᱚᱣᱟ, ᱧᱮᱞ ᱫᱟᱲᱮᱭᱟᱠᱚᱣᱟ ᱯᱮ ᱱᱚᱰᱮ ᱨᱩᱭ ᱫᱟᱠᱚ, ᱱᱚᱰᱮ ᱢᱟᱹᱫᱟᱹᱲᱤᱭᱟᱹ ᱠᱚ, ᱱᱟᱪᱚᱱᱤᱭᱟᱹ ᱠᱚ ᱮᱱᱮᱡ ᱠᱟᱱᱟ ᱠᱚ, ᱧᱮᱞ ᱫᱟᱲᱮᱭᱟᱠᱚᱣᱟ ᱯᱮ᱾ ᱟᱨ ᱛᱤᱱᱟᱹᱜ ᱱᱟᱯᱟᱭ, ᱡᱮᱭᱥᱮ ᱠᱤ ᱟᱵᱚᱣᱟᱜ ᱠᱟᱞᱪᱟᱨ ᱵᱟᱵᱚᱱ ᱦᱤᱲᱤᱧ ᱢᱟ, ᱟᱨ ᱵᱟᱦᱟ ᱥᱚᱨᱦᱟᱭ ᱨᱮ, ᱯᱚᱨᱚᱵᱽ ᱨᱮ ᱟᱵᱚᱣᱟᱜ ᱠᱟᱞᱪᱟᱨ ᱵᱟᱵᱚᱱ ᱦᱤᱲᱤᱧ ᱢᱟ᱾ ᱟᱨ ᱱᱚᱣᱟ ᱜᱮ ᱡᱟᱦᱟᱸ ᱵᱚᱸᱜᱟ ᱟᱲᱟᱝ ᱠᱟᱱ ᱛᱟᱵᱚᱱ, ᱚᱱᱟ ᱦᱚᱸ ᱨᱩ ᱵᱚᱱ ᱪᱮᱫ ᱤᱫᱤ ᱢᱟ, ᱟᱵᱚ ᱜᱤᱫᱽᱨᱟᱹ ᱠᱚᱵᱚᱱ ᱥᱮᱬᱟ ᱤᱫᱤ ᱠᱚᱣᱟ ᱵᱚᱱ ᱥᱟᱱᱟᱢ ᱠᱚᱜᱮ᱾ ᱟᱨ ᱚᱱᱠᱟᱛᱮ ᱵᱟᱵᱚᱱ ᱦᱤᱲᱤᱧ ᱢᱟ᱾ ᱟᱨ ᱵᱤᱴᱤ ᱛᱟᱠᱚ ᱦᱚᱸ ᱫᱤᱱ ᱫᱤᱱ ᱛᱮ ᱮᱱᱮᱡ ᱥᱮᱨᱮᱧ ᱠᱚ ᱦᱤᱲᱤᱧ ᱮᱫᱟ, ᱩᱱᱠᱩ ᱦᱚᱸ ᱡᱮᱢᱚᱱ ᱵᱟᱠᱚ ᱦᱤᱲᱤᱧ ᱢᱟ᱾ ᱮᱱᱮᱡ ᱥᱮᱨᱮᱧ ᱥᱟᱵ ᱥᱟᱯᱲᱟᱣ ᱠᱟᱛᱮ ᱜᱚ ᱵᱟᱵᱟ ᱴᱷᱮᱱ ᱱᱮᱦᱚᱨ ᱛᱟᱦᱮᱱ ᱠᱟᱱᱟ, ᱟᱯᱮ ᱦᱚᱸ ᱵᱤᱴᱤ ᱛᱟᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, ᱟᱯᱮ ᱦᱚᱸ ᱪᱮᱫ ᱯᱮ ᱮᱱᱮᱡ ᱥᱮᱨᱮᱧ, ᱵᱚᱸᱜᱟ ᱥᱮᱨᱮᱧ ᱠᱚ ᱢᱮᱱᱟᱜᱼᱟ, ᱵᱚᱸᱜᱟ ᱟᱲᱟᱝ ᱵᱚᱱ ᱥᱟᱵ ᱫᱚᱦᱚ ᱠᱟᱜᱼᱟ᱾ ᱢᱟ ᱮᱱᱠᱷᱟᱱ ᱧᱮᱞ ᱛᱟᱵᱚᱱ ᱯᱮ ᱮᱱᱮᱡ ᱥᱮᱨᱮᱧ᱾ ᱱᱚᱰᱮ ᱢᱤᱫᱴᱮᱡ ᱜᱤᱫᱽᱨᱟᱹ ᱵᱟᱭ ᱮᱱᱮᱡ ᱠᱟᱱᱟ, ᱛᱟᱭᱚᱢ ᱛᱮ ᱵᱷᱤᱛᱨᱤ ᱥᱮᱫ ᱜᱮ ᱵᱚᱞᱚᱜ ᱠᱟᱱᱟ ᱚᱲᱟᱜ ᱥᱮᱫ᱾ ᱱᱩᱠᱩ ᱠᱚ ᱮᱱᱮᱡ ᱠᱟᱱᱟ ᱱᱚᱛᱮ ᱨᱮ᱾ ᱟᱭᱳ ᱜᱤᱫᱽᱨᱟᱹ ᱢᱚᱡᱽ ᱜᱮ ᱥᱮ? ᱟᱢ ᱮᱱᱮᱡ ᱟᱢ ᱥᱮ? ᱮᱱᱮᱡ ᱟᱢ ᱥᱮ? ᱱᱮᱱᱮ᱾ ᱪᱮᱫ ᱡᱚᱢ ᱫᱟᱢ ᱫᱟᱫᱟ? ᱪᱮᱫ ᱡᱚᱢ ᱫᱟᱢ? ᱢᱚᱡᱽ ᱛᱮ ᱯᱮ᱾ ᱟᱨ ᱱᱚᱰᱮ ᱜᱮ ᱮᱱᱮᱡ ᱫᱚ ᱞᱟᱛᱟᱨ ᱥᱮᱫ ᱠᱚ ᱯᱷᱮᱰ ᱮᱱ ᱛᱟᱵᱚᱱᱟ, ᱧᱮᱞ ᱫᱟᱲᱮ ᱠᱚᱣᱟ ᱯᱮ᱾ ᱟᱨ ᱠᱚᱭᱚᱜ ᱨᱩᱣᱟᱹᱲ ᱫᱟᱠᱚ ᱱᱚᱛᱮ ᱠᱷᱚᱱ, ᱵᱷᱤᱰᱤᱭᱳ ᱠᱮᱢᱮᱨᱟ ᱠᱷᱚᱱ ᱧᱮᱞ ᱫᱟᱲᱮᱭᱟᱜ ᱯᱮ, ᱠᱚᱭᱚᱜ ᱨᱩᱣᱟᱹᱲ ᱫᱟᱠᱚ ᱱᱚᱛᱮ ᱜᱮ᱾ ᱟᱨ ᱢᱟ ᱮᱱᱠᱷᱟᱱ ᱛᱮᱦᱮᱧᱟᱜ ᱵᱞᱚᱜ ᱫᱚ, ᱵᱷᱤᱰᱤᱭᱳ ᱫᱚ ᱱᱚᱝᱠᱟ ᱜᱮ ᱢᱩᱪᱟᱹᱫ ᱠᱟᱱᱟ, ᱱᱚᱣᱟ ᱨᱟᱥᱤ ᱟᱹᱛᱩ ᱨᱮᱱᱟᱜ ᱫᱚ᱾ ᱧᱮᱞ ᱫᱟᱲᱮᱭᱟᱜ ᱯᱮ᱾ बोला, हाथ मिला, हाथ मिला। बोला, हाथ मिला। ᱱᱩᱭ ᱧᱮᱞ ᱫᱟᱲᱮᱭᱟᱭ ᱠᱟᱱᱟ ᱯᱮ, ᱦᱟᱛ ᱠᱚ ᱢᱤᱞᱟᱹᱣ ᱮᱫᱟ᱾ ᱟᱹᱰᱤ ᱵᱚᱥ ᱥᱮᱛᱟ ᱠᱟᱱᱟᱭ ᱱᱩᱭ ᱫᱚ᱾ ᱵᱚᱞᱟ, ᱦᱟᱱᱛᱮ ᱠᱚᱭᱚᱜ ᱢᱮ, ᱦᱟᱱᱛᱮ᱾ ᱵᱚᱞᱟ᱾ ᱵᱷᱳᱞᱟ ᱠᱟᱱᱟ, ᱩᱱᱤ ᱫᱚ ᱵᱷᱳᱞᱟ ᱠᱟᱱ ᱛᱟᱭᱟ ᱧᱩᱛᱩᱢ᱾ ᱢᱤᱫᱴᱮᱡ ᱢᱮᱫ ᱫᱚ ᱤᱭᱟᱹ ᱧᱚᱜ ᱜᱮᱛᱟᱭᱟ, ᱠᱟᱬᱟ ᱠᱟᱱ ᱛᱟᱭᱟ᱾ ऊपर, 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 भोला।